ᱢᱟᱲᱟᱝ ᱨᱮ ᱤᱥᱥᱚᱨᱮ ᱥᱟᱨᱦᱟᱣ ᱠᱚᱜ ᱢᱟ, ᱟᱛᱮ ᱩᱱᱤᱭᱟᱜ ᱫᱟᱭᱟ ᱟᱨ ᱫᱩᱞᱟᱹᱲ ᱤᱭᱟᱹ ᱛᱮᱜᱮ ᱛᱮᱦᱮᱧ ᱦᱟᱹᱵᱤᱡ ᱟᱵᱚ ᱡᱚᱛᱚ ᱠᱚ ᱢᱚᱡᱽ ᱱᱟᱯᱟᱭ ᱢᱮᱱᱟᱜ ᱵᱚᱱᱟ᱾ ᱤᱧ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱤᱭᱩᱴᱩᱵᱽ ᱪᱮᱱᱮᱞ ᱨᱮ ᱱᱚᱣᱟ ᱵᱷᱤᱰᱤᱭᱳ ᱨᱮ ᱟᱯᱮ ᱡᱚᱛᱚ ᱠᱚ ᱤᱧᱟᱹᱜ ᱢᱚᱱ ᱚᱱᱛᱚᱨ ᱠᱷᱚᱱ ᱟᱛᱟᱝ ᱫᱟᱨᱟᱢᱮᱫ ᱯᱮ ᱠᱟᱱᱟ, ᱡᱚᱛᱚ ᱠᱚ ᱡᱤᱥᱩ ᱢᱟᱨᱟᱝ᱾ ᱱᱚᱣᱟ ᱵᱷᱤᱰᱤᱭᱳ ᱠᱞᱤᱠ ᱞᱟᱦᱟᱨᱮ ᱟᱢᱮᱢ ᱯᱟᱲᱦᱟᱣ ᱞᱮᱫ ᱜᱮᱭᱟ, ᱚᱞ ᱫᱚ ᱛᱟᱦᱮᱸ ᱠᱟᱱᱟ, ᱡᱤᱭᱚᱱ ᱰᱟᱦᱟᱨ ᱨᱮᱢ ᱛᱟᱲᱟᱢ ᱠᱷᱟᱡ ᱱᱚᱝᱠᱟᱱ ᱢᱩᱥᱠᱤᱞᱟᱜ ᱦᱚᱸ ᱦᱤᱡᱩᱜᱼᱟ᱾ ᱟᱫᱚ ᱚᱱᱟ ᱵᱟᱨᱮ ᱛᱮᱜᱮ ᱵᱚᱱ ᱵᱟᱰᱟᱭᱟ, ᱡᱤᱭᱚᱱ ᱰᱟᱦᱟᱨ ᱨᱮ ᱛᱟᱲᱟᱢ ᱠᱷᱟᱡ ᱛᱮᱦᱮᱧ ᱪᱮᱫ ᱞᱮᱠᱟᱱ ᱢᱩᱥᱠᱤᱞᱟᱜ ᱦᱤᱡᱩᱜᱼᱟ, ᱯᱩᱥᱴᱟᱹᱣ ᱛᱮ ᱱᱚᱣᱟ ᱵᱷᱤᱰᱤᱭᱳ ᱨᱮᱵᱚᱱ ᱧᱮᱞᱟ᱾ ᱟᱫᱚᱧ ᱞᱟᱹᱭ ᱠᱮᱭᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱢᱚᱱᱮ ᱞᱟᱜᱟᱣ ᱠᱟᱛᱮ ᱧᱮᱞ ᱢᱮ, ᱧᱮᱞ ᱢᱮ, ᱟᱹᱰᱤ ᱢᱚᱡᱽ ᱪᱮᱪᱮᱫ ᱮᱢ ᱧᱟᱢᱟ᱾ ᱟᱨ ᱱᱚᱣᱟ ᱪᱮᱱᱮᱞ ᱨᱮᱭᱟᱜ ᱱᱚᱣᱟ ᱵᱷᱤᱰᱤᱭᱳ ᱟᱢ ᱛᱮᱦᱮᱧ ᱯᱟᱹᱦᱤᱞ ᱫᱚᱢᱮᱢ ᱧᱮᱞ ᱫᱟ, ᱵᱟᱢ ᱥᱟᱵᱥᱠᱨᱟᱭᱤᱵ ᱠᱟᱜᱼᱟ, ᱢᱮᱛᱟᱢᱟᱹᱧ ᱢᱟ ᱥᱟᱵᱥᱠᱨᱟᱭᱤᱵ ᱢᱮ, ᱱᱚᱝᱠᱟᱱᱟᱜ ᱵᱷᱤᱰᱤᱭᱳ ᱠᱚᱢ ᱧᱟᱢᱟ ᱟᱨ ᱟᱢᱟᱜ ᱡᱤᱭᱚᱱ ᱨᱮ ᱟᱹᱰᱤ ᱢᱚᱡᱽ ᱪᱮᱪᱮᱫ ᱟᱢᱮᱢ ᱧᱟᱢᱟ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱪᱮᱱᱮᱞ ᱠᱷᱚᱱ ᱡᱟᱣᱜᱮ ᱟᱯᱮ ᱞᱟᱹᱜᱤᱫ ᱠᱚᱭ ᱡᱚᱝ ᱦᱩᱭᱩᱜ ᱠᱟᱱᱟ, ᱡᱮᱢᱚᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱫᱚ ᱟᱯᱮ ᱟᱭᱟᱜ ᱫᱟᱭᱟ ᱞᱟᱛᱟᱨ ᱨᱮᱭ ᱫᱚᱦᱚ ᱯᱮ᱾ ᱟᱫᱚ ᱵᱟᱝ ᱵᱤᱞᱚᱢ ᱠᱟᱛᱮ ᱢᱟ ᱵᱷᱤᱰᱤᱭᱳ ᱞᱟᱦᱟ ᱥᱮᱫ ᱧᱮᱞ ᱢᱮ᱾ ᱟᱫᱚ ᱛᱤᱦᱤᱧ ᱟᱢ ᱥᱮ ᱟᱯᱮ ᱡᱚᱛᱚ ᱠᱚ ᱥᱮ ᱛᱤᱱᱟᱹᱜ ᱢᱟᱹᱥᱤ ᱨᱮ ᱵᱚᱭᱦᱟ ᱢᱤᱥᱨᱟ ᱠᱚ ᱧᱟᱢᱚᱜᱚᱜ ᱠᱟᱱ, ᱩᱱᱤᱭᱟᱜ ᱠᱟᱛᱷᱟ, ᱥᱚᱥᱛᱚᱨ ᱨᱮᱭᱟᱜ ᱠᱟᱛᱷᱟ ᱠᱚ ᱟᱸᱡᱚᱢ ᱠᱟᱛᱮ ᱡᱤᱭᱚᱱ ᱰᱟᱦᱟᱨ ᱨᱮ ᱛᱤᱦᱤᱧ ᱟᱢᱮᱢ ᱛᱟᱲᱟᱢ ᱫᱟ᱾ ᱟᱫᱚ ᱱᱚᱣᱟ ᱡᱤᱭᱚᱱ ᱰᱟᱦᱟᱨ ᱨᱮ ᱛᱟᱲᱟᱢ ᱨᱮ ᱢᱩᱥᱠᱤᱞᱟᱜ ᱠᱚᱢᱟ ᱟᱭᱢᱟ ᱩᱛᱟᱹᱨ ᱦᱤᱡᱩᱜ ᱠᱟᱱ, ᱢᱮᱱᱠᱷᱟᱱ ᱱᱚᱣᱟ ᱦᱚᱸ ᱢᱤᱫᱴᱮᱡ ᱢᱩᱥᱠᱤᱞᱟᱜ ᱠᱟᱱᱟ, ᱦᱚᱲ ᱠᱚᱠᱚ ᱴᱷᱟᱴᱴᱟᱣᱟᱢ ᱠᱟᱱᱟ, ᱦᱚᱲ ᱠᱚᱠᱚ ᱞᱟᱸᱫᱟᱣᱟᱢ ᱠᱟᱱᱟ᱾ ᱱᱩᱭ ᱦᱚᱲ ᱫᱚ ᱪᱮᱫ ᱞᱮᱠᱟᱱᱟᱜ ᱦᱚᱨ ᱛᱮ ᱪᱟᱞᱟᱜ ᱠᱟᱱᱟ, ᱞᱟᱹᱭ ᱫᱟᱭ ᱡᱤᱭᱚᱱ ᱰᱟᱦᱟᱨ ᱛᱮᱧ ᱛᱟᱲᱟᱢ ᱫᱟ, ᱟᱫᱚ ᱠᱚ ᱞᱟᱸᱫᱟᱭ ᱫᱟ ᱚᱱᱟ ᱧᱮᱞᱛᱮ, ᱚᱠᱟ ᱨᱮ ᱛᱟᱭ ᱡᱤᱭᱚᱱ, ᱪᱮᱫ ᱞᱮᱠᱟᱱ ᱡᱤᱭᱚᱱ ᱰᱟᱦᱟᱨ ᱠᱟᱱ ᱛᱟᱭᱟ, ᱪᱮᱫ ᱞᱮᱠᱟᱱ ᱵᱟᱭᱵᱮᱞ ᱠᱟᱱ ᱛᱟᱭᱟ, ᱪᱮᱫ ᱞᱮᱠᱟᱱᱟᱜ ᱥᱚᱱᱚᱛ ᱠᱟᱛᱷᱟᱭ ᱯᱟᱸᱡᱟᱭ ᱫᱟ, ᱚᱱᱟ ᱨᱚᱲ ᱨᱚᱲ ᱛᱮᱠᱚ ᱴᱷᱟᱴᱴᱟᱣᱟᱢ ᱠᱟᱱᱟ ᱟᱢ᱾ ᱱᱚᱣᱟ ᱦᱚᱸ ᱢᱤᱫᱴᱮᱱ ᱟᱹᱰᱤ ᱢᱟᱨᱟᱝ ᱢᱩᱥᱠᱤᱞ ᱯᱚᱨᱤᱥᱛᱷᱤᱛᱤ ᱠᱟᱱᱟ᱾ ᱟᱫᱚ ᱱᱚᱣᱟ ᱨᱮ ᱪᱮᱫ ᱞᱮᱠᱟ ᱫᱟᱲᱮᱢ ᱧᱟᱢᱟ, ᱪᱮᱫ ᱞᱮᱠᱟ ᱞᱟᱦᱟ ᱥᱮᱫ ᱞᱟᱦᱟᱜ ᱨᱮᱭᱟᱜ ᱫᱟᱲᱮᱢ ᱧᱟᱢᱟ? ᱵᱟᱭᱵᱮᱞ ᱠᱷᱚᱡ ᱫᱮᱞᱟ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱜᱮᱱᱮᱥᱤᱥ ᱨᱮᱭᱟᱜ ᱯᱩᱛᱷᱤ 6 ᱦᱟᱹᱴᱤᱧ, ᱯᱟᱲᱦᱟᱣ ᱛᱮᱫ ᱫᱚ 9 ᱠᱟᱹᱞᱤ ᱠᱷᱚᱡ 15 ᱠᱟᱹᱞᱤ ᱦᱟᱹᱵᱤᱡ᱾ ᱟᱸᱡᱚᱢ ᱛᱟᱵᱚᱱ ᱯᱮ, ᱱᱚᱝᱠᱟ ᱚᱞ ᱠᱟᱱᱟ᱾ ᱱᱚᱝᱠᱟ ᱠᱟᱱᱟ ᱱᱚᱦᱟ ᱨᱮᱭᱟᱜ ᱵᱤᱵᱚᱨᱚᱱ ᱫᱚ᱾ ᱱᱚᱦᱟ ᱫᱚ ᱫᱷᱚᱨᱚᱢ ᱟᱨ ᱵᱤᱱ ᱫᱚᱥᱟᱱ ᱦᱚᱲᱮ ᱛᱟᱦᱮᱸ ᱠᱟᱱᱟ ᱟᱡ ᱵᱤᱫᱟᱹᱞ ᱨᱮᱱ ᱠᱚ ᱢᱩᱫᱽ ᱨᱮ, ᱟᱨ ᱱᱩ ᱫᱚ ᱯᱮᱭᱟ ᱦᱚᱯᱚᱱ ᱡᱟᱱᱟᱢ ᱞᱮᱫ ᱠᱚᱣᱟ, ᱥᱮᱢ, ᱦᱟᱢ ᱟᱨ ᱡᱟᱯᱮᱛ ᱜᱮ᱾ ᱟᱨ ᱫᱷᱟᱹᱨᱛᱤ ᱫᱚ ᱠᱷᱟᱨᱟᱯ ᱤᱫᱤᱭᱮᱱᱟ ᱤᱥᱚᱨ ᱥᱟᱢᱟᱝ ᱨᱮ᱾ ᱫᱷᱟᱹᱨᱛᱤ ᱫᱚ ᱡᱳᱨ ᱡᱩᱞᱩᱢ ᱛᱮ ᱯᱮᱨᱮᱡ ᱮᱱᱟ᱾ ᱟᱨ ᱤᱥᱚᱨ ᱫᱚ ᱫᱷᱟᱹᱨᱛᱤᱭᱮ ᱧᱮᱞ ᱠᱮᱫᱟ, ᱟᱨ ᱧᱮᱞ ᱢᱮ, ᱚᱱᱟ ᱫᱚ ᱠᱷᱟᱨᱟᱯ ᱟᱠᱟᱱᱟ᱾ ᱮᱱᱛᱮ ᱵᱮᱵᱟᱠ ᱥᱤᱨᱡᱟᱹᱣᱟᱜ ᱠᱚᱫᱚ ᱟᱠᱚᱣᱟᱜ ᱦᱚᱨ ᱠᱚ ᱠᱷᱟᱨᱟᱯ ᱮᱫᱟ᱾ ᱠᱷᱟᱱ ᱜᱮ ᱤᱥᱚᱨ ᱫᱚ ᱱᱩᱭᱮ ᱢᱮᱛᱟᱫᱮᱭᱟ, ᱥᱟᱱᱟᱢ ᱥᱤᱨᱡᱟᱹᱣ ᱠᱚ ᱨᱮᱭᱟᱜ ᱥᱮᱥᱚᱜ ᱫᱚ ᱤᱧ ᱥᱟᱢᱟᱝ ᱨᱮ ᱥᱮᱴᱮᱨ ᱟᱠᱟᱱᱟ᱾ ᱮᱱᱛᱮ ᱫᱷᱟᱹᱨᱛᱤ ᱫᱚ ᱡᱳᱨ ᱡᱩᱞᱩᱢ ᱛᱮ ᱯᱮᱨᱮᱡ ᱮᱱᱟ ᱩᱱᱠᱩ ᱦᱚᱛᱮᱛᱮ᱾ ᱟᱨ ᱧᱮᱞ ᱢᱮ, ᱤᱧ ᱫᱚ ᱫᱷᱟᱹᱨᱛᱤ ᱥᱩᱫᱷᱟᱹᱧ ᱚᱱᱟ ᱠᱚᱧ ᱢᱟᱨᱟᱣᱟ᱾ ᱢᱟ ᱜᱚᱯᱷᱮᱨ ᱠᱟᱴ ᱨᱮᱭᱟᱜ ᱢᱤᱫᱴᱮᱡ ᱡᱟᱦᱟᱡᱽ ᱵᱮᱱᱟᱣ ᱡᱚᱝ ᱢᱮ᱾ ᱡᱟᱦᱟᱡᱽ ᱫᱚ ᱠᱷᱩᱲᱯᱤ ᱠᱷᱩᱲᱯᱤᱢ ᱵᱮᱱᱟᱣᱟ ᱟᱨ ᱚᱱᱟ ᱫᱚ ᱵᱷᱤᱛᱨᱤ ᱟᱨ ᱵᱟᱦᱨᱮᱢ ᱞᱟᱥᱨᱟᱣᱟ ᱟᱞᱠᱟᱛᱨᱟ ᱛᱮ᱾ ᱟᱨ ᱱᱚᱜᱼᱚᱭ ᱱᱚᱝᱠᱟᱢ ᱵᱮᱱᱟᱣᱟ, ᱚᱱᱟ ᱫᱚ 300 ᱢᱚᱠᱟ ᱡᱤᱞᱤᱧ, 50 ᱢᱚᱠᱟ ᱚᱱᱟ ᱨᱮᱭᱟᱜ ᱚᱥᱟᱨ ᱟᱨ 30 ᱢᱚᱠᱟ ᱫᱚ ᱩᱥᱩᱞ᱾ ᱱᱚᱝᱠᱟ ᱤᱥᱚᱨ ᱵᱟᱵᱟ ᱱᱚᱦᱟᱭ ᱢᱮᱛᱟᱭ ᱠᱟᱱᱟ᱾ ᱤᱥᱚᱨ ᱵᱟᱵᱟ ᱫᱚ ᱛᱤᱥ ᱱᱚᱣᱟ ᱫᱷᱟᱹᱨᱛᱤ ᱥᱤᱨᱡᱟᱹᱣ ᱠᱟᱛᱮ ᱮ ᱧᱮᱞ ᱠᱮᱫᱟ, ᱢᱟᱱᱣᱟ ᱠᱚ ᱟᱭᱢᱟ ᱠᱚ ᱥᱟᱸᱜᱮᱭᱮᱱᱟ ᱟᱨ ᱵᱟᱹᱲᱤᱡ ᱵᱟᱹᱲᱤᱡᱟᱜ ᱠᱟᱹᱢᱤ ᱠᱚ ᱮᱦᱚᱵ ᱮᱱᱟ, ᱚᱠᱟ ᱫᱚ ᱥᱚᱢᱟᱡᱽ ᱨᱮ ᱵᱟᱝ ᱜᱟᱱᱚᱜ, ᱚᱠᱟ ᱫᱚ ᱜᱷᱟᱨᱚᱸᱡᱽ ᱨᱮ ᱵᱟᱝ ᱜᱟᱱᱚᱜ, ᱚᱱᱠᱟᱱᱟᱜ ᱠᱟᱹᱢᱤ ᱠᱚ ᱮᱦᱚᱵ ᱠᱮᱫᱟ᱾ ᱟᱨ ᱠᱟᱹᱭ ᱜᱷᱟᱹᱴ ᱫᱚ ᱱᱤᱱᱟᱹᱜ ᱡᱟᱹᱥᱛᱤᱭᱮᱱᱟ, ᱵᱚᱞᱮ ᱤᱥᱚᱨ ᱫᱚ ᱚᱱᱟ ᱧᱮᱞ ᱠᱟᱛᱮ ᱟᱹᱰᱤ ᱠᱟᱥᱛᱟᱣ ᱮ ᱟᱹᱭᱠᱟᱹᱣ ᱠᱮᱫᱟ᱾ ᱪᱮᱫᱟᱜ ᱛᱮᱦᱮᱧ ᱤᱧ ᱢᱟᱱᱣᱟ ᱠᱚᱧ ᱵᱮᱱᱟᱣ ᱠᱮᱫ ᱠᱚᱣᱟ? ᱚᱱᱟ ᱧᱮᱞᱛᱮ ᱟᱹᱰᱤ ᱠᱟᱥᱛᱟᱣ ᱟᱹᱭᱠᱟᱹᱣ ᱠᱮᱫᱟ ᱟᱡ᱾ ᱟᱨ ᱱᱚᱦᱟᱭ ᱢᱮᱛᱟᱣᱟᱭ ᱠᱟᱱᱟ, ᱢᱟ ᱢᱤᱫᱴᱮᱡ᱾ ᱱᱚᱦᱟ ᱩᱱ ᱡᱚᱠᱷᱮᱡ ᱨᱮ ᱪᱮᱫ ᱞᱮᱠᱟᱱᱤᱡ ᱮ ᱛᱟᱦᱮᱸ ᱠᱟᱱᱟ? ᱢᱮᱱᱫᱟᱭ, ᱢᱤᱫᱴᱮᱡ ᱫᱷᱚᱨᱚᱢ ᱦᱚᱲᱮ ᱛᱟᱦᱮᱸ ᱠᱟᱱᱟ, ᱤᱥᱚᱨᱮ ᱵᱚᱛᱚᱨᱟᱭ ᱠᱟᱱ ᱛᱟᱦᱮᱸᱧᱟ, ᱤᱥᱚᱨᱟᱜ ᱦᱩᱠᱩᱢᱮ ᱫᱚᱦᱚᱭᱮᱫ ᱠᱟᱱ ᱛᱟᱦᱮᱸᱧᱟ᱾ ᱚᱱᱟ ᱤᱭᱟᱹᱛᱮ ᱱᱚᱦᱟ ᱫᱚ ᱵᱤᱱ ᱯᱟᱯᱤᱡ ᱜᱮᱭ ᱛᱟᱦᱮᱸ ᱠᱟᱱᱟ, ᱠᱟᱹᱭ ᱜᱷᱟᱹᱴᱤᱡ ᱵᱟᱭ ᱛᱟᱦᱮᱸ ᱠᱟᱱᱟ, ᱫᱷᱚᱨᱚᱢ ᱦᱚᱲᱮ ᱛᱟᱦᱮᱸ ᱠᱟᱱᱟ᱾ ᱚᱱᱟ ᱤᱭᱟᱹᱛᱮ ᱤᱥᱚᱨ ᱵᱟᱵᱟ ᱩᱱᱤᱭ ᱢᱮᱛᱟᱣᱟᱭ ᱠᱟᱱᱟ, ᱢᱟ ᱢᱤᱫᱴᱮᱡ ᱜᱚᱯᱷᱮᱨ ᱠᱟᱴ ᱨᱮᱭᱟᱜ ᱡᱟᱦᱟᱡᱽ ᱵᱮᱱᱟᱣ ᱡᱚᱝ ᱢᱮ, ᱡᱟᱦᱟᱡᱽ ᱵᱮᱱᱟᱣ ᱡᱚᱝ ᱢᱮ᱾ ᱤᱥᱚᱨ ᱵᱟᱵᱟᱣᱟᱜ ᱱᱚᱰᱮ ᱭᱳᱡᱽᱱᱟ ᱵᱚᱱ ᱧᱮᱞᱟ, ᱡᱟᱦᱟᱡᱽ ᱵᱮᱱᱟᱣ ᱡᱚᱝ ᱢᱮ, ᱟᱨ ᱚᱱᱟ ᱫᱚ ᱱᱚᱝᱠᱟᱢ ᱵᱮᱱᱟᱣᱟ, 300 ᱢᱚᱠᱟ ᱡᱤᱞᱤᱧ, 50 ᱢᱚᱠᱟ ᱚᱱᱟ ᱨᱮᱭᱟᱜ ᱚᱥᱟᱨ, ᱟᱨ 30 ᱢᱚᱠᱟ ᱫᱚ ᱩᱥᱩᱞ᱾ ᱟᱫᱚ ᱤᱥᱚᱨᱟᱜ ᱠᱟᱛᱷᱟ ᱟᱸᱡᱚᱢ ᱠᱟᱛᱮ ᱱᱚᱦᱟ ᱫᱚ ᱡᱟᱦᱟᱡᱽ ᱵᱮᱱᱟᱣ ᱮ ᱮᱦᱚᱵ ᱠᱮᱫᱟ᱾ ᱟᱫᱚ ᱢᱤᱫᱴᱮᱡ ᱡᱤᱱᱤᱥ ᱦᱩᱫᱤᱥ ᱞᱮᱜᱟᱭ ᱢᱮ, 300 ᱢᱚᱠᱟ ᱟᱹᱰᱤ ᱡᱤᱞᱤᱧ ᱴᱟᱺᱰᱤ ᱨᱮ ᱨᱚᱦᱚᱲ ᱴᱟᱺᱰᱤ ᱨᱮ ᱱᱚᱦᱟ ᱫᱚ ᱚᱱᱟ ᱡᱟᱦᱟᱡᱽ ᱵᱮᱱᱟᱣ ᱨᱮᱭ ᱞᱟᱜᱟᱣ ᱮᱱᱟ᱾ ᱮᱦᱚᱵ ᱠᱮᱫᱟᱭ ᱡᱟᱦᱟᱡᱽ ᱵᱮᱱᱟᱣ᱾ ᱟᱫᱚ ᱪᱮᱫ ᱦᱚᱲ ᱠᱚ ᱩᱱ ᱡᱚᱠᱷᱮᱡ ᱵᱟᱠᱚ ᱧᱮᱞᱮ ᱠᱟᱱ ᱛᱟᱦᱮᱸᱧᱟ? ᱱᱚᱰᱮ ᱱᱩᱱᱟᱹᱜ ᱡᱤᱞ ᱞᱟᱢᱵᱟ ᱪᱚᱣᱲᱟ ᱡᱟᱦᱟᱡᱽ ᱵᱮᱱᱟᱜ ᱠᱟᱱᱟ, ᱪᱮᱫ ᱞᱟᱹᱜᱤᱫ ᱵᱮᱱᱟᱜ ᱠᱟᱱᱟ? ᱦᱚᱲ ᱦᱤᱡᱩᱜ ᱪᱟᱞᱟᱜ ᱱᱚᱦᱟ ᱠᱚ ᱧᱮᱞᱮ ᱠᱟᱱᱟ, ᱪᱮᱫ ᱮ ᱵᱮᱱᱟᱣ ᱮᱫᱟ? ᱯᱟᱥᱮᱡ ᱠᱚ ᱠᱩᱞᱤ ᱞᱮᱫᱮ ᱜᱮᱭᱟ, "ᱪᱮᱫ ᱮᱢ ᱵᱮᱱᱟᱣ ᱮᱫᱟ?" ᱢᱮᱱᱫᱟᱭ, "ᱰᱩᱵᱟᱹ ᱦᱩᱭᱩᱜᱼᱟ, ᱫᱤᱥᱚᱢ ᱨᱮᱫᱚ ᱰᱩᱵᱟᱹ ᱦᱩᱭᱩᱜᱼᱟ᱾ ᱤᱥᱥᱚᱨ ᱫᱚ ᱱᱚᱣᱟ ᱫᱤᱥᱚᱢᱮ ᱢᱟᱨᱟᱣᱟ, ᱱᱚᱣᱟ ᱫᱷᱟᱹᱨᱛᱤᱭ ᱢᱟᱨᱟᱣᱟ, ᱟᱡ ᱮ ᱥᱤᱨᱡᱟᱹᱣ ᱠᱟᱜ ᱠᱚ ᱡᱚᱛᱚ ᱫᱚᱭ ᱢᱟᱨᱟᱣᱟ, ᱚᱱᱟ ᱤᱭᱟᱹᱛᱮ ᱱᱚᱣᱟ ᱡᱟᱦᱟᱡᱽ ᱤᱧ ᱵᱮᱱᱟᱣ ᱮᱫᱟ᱾" ᱟᱫᱚ ᱦᱚᱲ ᱠᱚᱠᱚ ᱦᱤᱡᱩᱜ ᱪᱟᱞᱟᱜ ᱠᱚ ᱞᱟᱸᱫᱟᱣᱟᱭ ᱠᱟᱱᱟ, "ᱟᱨᱮ, ᱪᱮᱫ ᱡᱟᱦᱟᱡᱽ ᱱᱩᱭ ᱫᱚ ᱱᱚᱣᱟ ᱨᱚᱦᱚᱲ ᱴᱟᱺᱰᱤ ᱨᱮ ᱵᱮᱱᱟᱣ ᱮᱫᱟ? ᱚᱠᱟᱨᱮᱭ ᱪᱟᱞᱟᱣᱟ ᱱᱩᱱ ᱢᱟᱨᱟᱝ ᱡᱟᱦᱟᱡᱽ ᱫᱚ? ᱫᱟᱜ ᱨᱮᱭᱟᱜ ᱴᱷᱤᱠᱟᱹᱱ ᱵᱟᱝ, ᱚᱠᱟᱨᱮᱭ ᱪᱟᱞᱟᱣᱟ?" ᱦᱤᱡᱩᱜ ᱪᱟᱞᱟᱜ ᱠᱚ ᱧᱮᱞᱮ ᱠᱟᱱᱟ, ᱱᱩᱭ ᱫᱚᱭ ᱯᱟᱜᱽᱞᱟᱣ ᱠᱟᱱᱟ, ᱱᱩᱭ ᱫᱚ ᱵᱚᱦᱚᱜ ᱵᱟᱹᱲᱤᱡ ᱠᱟᱱ ᱛᱟᱭᱟ᱾ ᱚᱱᱠᱟ ᱚᱱᱠᱟᱛᱮ ᱟᱭᱢᱟ ᱠᱚ ᱨᱚᱲᱮ ᱠᱟᱱ ᱛᱟᱦᱮᱸᱫ᱾ ᱛᱮᱦᱮᱧ ᱦᱚᱸ ᱟᱵᱚᱣᱟᱜ ᱫᱮᱱᱤᱠ ᱡᱤᱭᱚᱱ ᱨᱮ, ᱫᱤᱱᱟᱹᱢ ᱫᱤᱱ ᱨᱮᱭᱟᱜ ᱡᱤᱭᱚᱱ ᱨᱮᱭᱟᱜ ᱵᱚᱱ ᱦᱩᱫᱤᱥ ᱞᱮᱠᱷᱟᱡ, ᱡᱟᱦᱟᱱᱟᱜ ᱮᱢ ᱠᱟᱹᱢᱤ ᱠᱷᱟᱡ, ᱦᱚᱲ ᱠᱚᱠᱚ ᱞᱟᱸᱫᱟᱭᱟ, "ᱟᱨᱮ, ᱱᱩᱭ ᱦᱚᱲ ᱫᱚ ᱪᱤᱠᱟᱭᱫᱟᱭ ᱱᱚᱣᱟ ᱫᱚ? ᱱᱚᱣᱟ ᱫᱚ ᱪᱮᱫ ᱞᱮᱠᱟᱱᱟᱜ ᱮ ᱠᱟᱹᱢᱤᱭᱮᱫᱟ? ᱠᱚᱝᱠᱟᱣ ᱠᱟᱱᱟᱭ ᱥᱮ ᱪᱮᱫ?" ᱚᱱᱠᱟ ᱠᱚ ᱱᱤᱱᱫᱟᱹᱭ ᱜᱮᱭᱟ, ᱴᱷᱟᱴᱴᱟᱭ ᱜᱮᱭᱟ ᱠᱚ᱾ ᱯᱨᱚᱛᱮᱠ ᱦᱚᱲ ᱱᱚᱝᱠᱟ ᱟᱛᱳ ᱥᱚᱢᱟᱡᱽ ᱨᱮ ᱱᱤᱛᱚᱜ ᱱᱚᱝᱠᱟ ᱢᱮᱱᱟᱜ ᱠᱚᱣᱟ, ᱠᱩᱞᱦᱤ ᱠᱚᱨᱮᱭ ᱫᱩᱲᱩᱵ ᱠᱟᱱᱟ, ᱟᱫᱚ ᱡᱟᱦᱟᱱᱟᱜ ᱜᱮᱭ ᱧᱮᱞ ᱠᱮᱫᱟ, ᱚᱱᱠᱟᱛᱮ ᱯᱟᱲᱦᱟᱜ ᱤᱡ ᱢᱤᱫᱴᱮᱡ ᱠᱚᱲᱟ ᱮ ᱯᱟᱨᱚᱢᱮᱱ ᱠᱷᱟᱡ, ᱯᱟᱲᱦᱟᱜ ᱜᱤᱫᱽᱨᱟᱹᱭ ᱯᱟᱨᱚᱢᱮᱱ ᱠᱷᱟᱡ, ᱟᱫᱚ ᱩᱱᱤ ᱫᱚᱠᱚ ᱴᱷᱟᱴᱴᱟᱭᱟ ᱟᱡ ᱵᱟᱵᱟ ᱧᱩᱛᱩᱢ ᱛᱮ, ᱯᱟᱲᱦᱟᱣ ᱦᱚᱪᱚᱭᱮᱫᱮ ᱠᱟᱱᱟ, ᱟᱹᱰᱤ ᱢᱟᱨᱟᱝ ᱥᱟᱦᱮᱵᱽ ᱦᱟᱸᱜ ᱮ ᱵᱮᱱᱟᱣᱮᱭᱟ, ᱱᱚᱝᱠᱟ ᱠᱚ ᱴᱷᱟᱴᱴᱟᱭᱟ᱾ ᱱᱚᱝᱠᱟ ᱟᱯᱮ ᱟᱰᱮ ᱯᱟᱥᱮ ᱨᱮᱦᱚᱸ ᱯᱟᱥᱮᱡ ᱡᱟᱹᱨᱩᱲ ᱦᱩᱭᱩᱜ ᱠᱟᱱᱟ, ᱚᱱᱠᱟ ᱚᱱᱠᱟ ᱦᱚᱲ ᱢᱮᱱᱟᱜ ᱠᱚᱣᱟ᱾ ᱟᱢ ᱢᱟ ᱦᱟᱸᱜ ᱡᱟᱦᱟᱸ ᱛᱤᱱ ᱨᱮ ᱛᱟᱹᱱᱠᱷᱤ ᱞᱮᱜᱟᱭ ᱢᱮ, ᱫᱷᱮᱭᱟᱱ ᱞᱮᱜᱟᱭ ᱢᱮ, ᱟᱯᱮ ᱟᱛᱳ ᱨᱮ ᱚᱱᱠᱟᱱ ᱦᱚᱲ ᱢᱮᱱᱟᱜ ᱠᱚᱣᱟ ᱥᱮ ᱵᱟᱝ, ᱡᱮ ᱠᱤ ᱦᱚᱲ ᱠᱚᱣᱟᱜ ᱪᱩᱜᱽᱞᱤ ᱪᱟᱨᱪᱟᱭᱮᱫᱟ, ᱦᱚᱲ ᱠᱚᱭ ᱴᱷᱟᱴᱴᱟᱣ ᱠᱚ ᱠᱟᱱᱟ, ᱦᱚᱲ ᱠᱚᱭ ᱢᱟᱡᱟᱠ ᱠᱚ ᱠᱟᱱᱟ, ᱚᱱᱠᱟᱱ ᱠᱚ ᱡᱟᱹᱨᱩᱲ ᱢᱮᱱᱟᱜ ᱠᱚᱜᱮᱭᱟ᱾ ᱟᱫᱚ ᱚᱱᱠᱟ ᱜᱮ ᱱᱚᱰᱮ ᱱᱚᱦᱟ ᱠᱚ ᱢᱟᱡᱟᱠ ᱠᱮᱫᱮ ᱠᱟᱱᱟ, "ᱚᱠᱟᱨᱮᱢ ᱪᱟᱞᱟᱣᱟ ᱱᱚᱣᱟ ᱡᱟᱦᱟᱡᱽ ᱫᱚ?" ᱚᱱᱮ ᱯᱨᱚᱵᱷᱩ ᱡᱤᱥᱩ ᱢᱟᱹᱥᱤ ᱠᱚ ᱥᱤᱞᱩ ᱠᱮᱫᱮ ᱛᱟᱦᱮᱸᱫ ᱟᱨ ᱠᱚ ᱴᱷᱟᱴᱴᱟ ᱞᱮᱫᱮ ᱞᱮᱠᱟ, ᱚᱱᱟ ᱞᱩᱠ ᱵᱷᱟᱹᱜᱤ ᱥᱚᱢᱵᱟᱫ 22 ᱦᱟᱹᱴᱤᱧ 63 ᱠᱟᱹᱞᱤ ᱠᱷᱚᱱ 65 ᱠᱟᱹᱞᱤ ᱨᱮ ᱱᱚᱝᱠᱟ ᱚᱞ ᱠᱟᱱᱟ, ᱤᱧ ᱯᱟᱲᱦᱟᱣ ᱛᱟᱵᱚᱱᱟ ᱱᱟᱥᱮᱱᱟᱜ᱾ ᱟᱨ ᱡᱤᱥᱩ ᱠᱚ ᱥᱟᱵ ᱫᱚᱦᱚ ᱠᱟᱫᱮ ᱛᱟᱦᱮᱸ ᱠᱟᱱ ᱦᱚᱲ ᱫᱚ ᱫᱟᱞ ᱫᱟᱞ ᱛᱮᱠᱚ ᱥᱤᱞᱩ ᱠᱟᱭ ᱠᱟᱱ ᱛᱟᱦᱮᱸ ᱠᱟᱱᱟ᱾ ᱟᱨ ᱵᱮᱫ ᱠᱟᱛᱮ ᱠᱚ ᱠᱩᱞᱤᱭᱮᱫᱮ ᱛᱟᱦᱮᱸ ᱠᱟᱱᱟ, ᱢᱮᱫ ᱵᱮᱫ ᱠᱟᱛᱮ ᱠᱚ ᱠᱩᱞᱤᱭᱮᱫᱮ ᱛᱟᱦᱮᱸ ᱠᱟᱱᱟ, "ᱵᱟᱦᱟᱣ ᱞᱮᱢᱮ, ᱫᱟᱞ ᱠᱮᱫ ᱢᱮᱭᱤᱡ ᱫᱚᱭ ᱚᱠᱚᱭ ᱠᱟᱱᱟ?" ᱟᱨ ᱰᱷᱮᱨ ᱮᱴᱟᱜ ᱠᱟᱛᱷᱟ ᱦᱮᱱᱚᱥᱛᱟ ᱠᱚᱛᱮ ᱠᱚ ᱨᱚᱲ ᱤᱫᱤᱭᱟ᱾ ᱱᱚᱰᱮ ᱯᱨᱚᱵᱷᱩ ᱡᱤᱥᱩ ᱢᱟᱹᱥᱤ ᱠᱚ ᱛᱷᱟᱯᱟᱭᱫᱮ ᱠᱟᱱᱟ ᱠᱚ, ᱫᱟᱞᱮ ᱠᱟᱱᱟ ᱠᱚ, ᱦᱟᱱᱛᱮ ᱱᱟᱛᱮ ᱠᱷᱚᱡ ᱠᱚ ᱴᱷᱮᱞᱟᱣ ᱫᱮ ᱠᱟᱱᱟ ᱟᱨ ᱠᱚ ᱢᱮᱱᱫᱟ, "ᱢᱟ ᱞᱟᱹᱭ ᱢᱮ, ᱚᱠᱚᱭ ᱫᱟᱞ ᱠᱮᱫ ᱢᱮᱭᱟ?" ᱢᱟᱡᱟᱠ ᱫᱮ ᱠᱟᱱᱟ ᱠᱚ, ᱴᱷᱟᱴᱴᱟᱭ ᱫᱮ ᱠᱟᱱᱟ ᱠᱚ᱾ ᱚᱱᱠᱟ ᱩᱱᱤ ᱱᱩᱦᱟ ᱦᱚᱸᱠᱚ ᱞᱟᱸᱫᱟᱣᱟᱭ ᱠᱟᱱ ᱛᱟᱦᱮᱸᱫ, ᱚᱠᱟᱨᱮ ᱱᱚᱣᱟ ᱡᱟᱦᱟᱡᱽ ᱫᱚᱭ ᱪᱟᱞᱟᱣᱟ? ᱟᱨ ᱥᱟᱹᱨᱤᱜᱮ ᱡᱟᱦᱟᱡᱽ ᱫᱚᱭ ᱵᱮᱱᱟᱣ, ᱞᱟᱛᱟᱨ ᱥᱮᱱᱟᱜ ᱠᱟᱹᱞᱤ ᱠᱚᱵᱚᱱ ᱯᱟᱲᱦᱟᱣ ᱞᱮᱠᱷᱟᱡ, ᱡᱟᱦᱟᱡᱽ ᱫᱚᱭ ᱵᱮᱱᱟᱣ ᱥᱟᱹᱛ ᱠᱮᱫᱟ᱾ ᱟᱨ ᱡᱚᱛᱚ ᱡᱤᱣ ᱡᱚᱱᱛᱩ ᱠᱚ ᱡᱚᱛᱚ ᱢᱤᱢᱤᱫ ᱡᱚᱲᱟ ᱡᱚᱲᱟᱭ ᱟᱫᱮᱨ ᱠᱮᱫ ᱠᱚᱣᱟ, ᱡᱚᱢᱟᱜ ᱠᱚ ᱡᱚᱛᱚᱭ ᱟᱫᱮᱨ ᱠᱮᱫᱟ᱾ ᱟᱨ ᱟᱡ ᱨᱮᱱ ᱟᱴ ᱦᱚᱲ ᱠᱚ ᱛᱟᱦᱮᱸ ᱠᱟᱱᱟ ᱱᱩᱦᱟᱣᱟᱜ ᱜᱷᱟᱨᱚᱸᱡᱽ ᱨᱮ᱾ ᱟᱨ ᱡᱚᱛᱚ ᱠᱚ ᱵᱚᱞᱚᱭᱮᱱᱟ ᱟᱨᱮ ᱫᱟᱜ ᱠᱮᱫᱟ, ᱟᱨ ᱫᱷᱟᱹᱨᱛᱤ ᱨᱮᱫᱚ ᱫᱟᱜ ᱠᱚ ᱯᱮᱨᱮᱡ ᱮᱱᱟ᱾ ᱟᱨ ᱥᱟᱹᱨᱤᱜᱮ ᱩᱱ ᱡᱚᱠᱷᱮᱡ ᱟᱭᱢᱟ ᱦᱚᱲ ᱠᱚ ᱡᱟᱹᱨᱩᱲ ᱠᱚ ᱦᱚᱦᱚ ᱞᱮᱫ ᱜᱮᱭᱟ, "ᱢᱟ ᱵᱟᱧᱪᱟᱣ ᱞᱮᱢ᱾" ᱱᱚᱣᱟ ᱟᱹᱰᱤ ᱢᱟᱨᱟᱝ ᱟᱥ ᱩᱱᱠᱩᱣᱟᱜ ᱦᱚᱸ ᱛᱟᱦᱮᱸ ᱠᱟᱱᱟ, "ᱢᱟ ᱱᱩᱦᱟ, ᱟᱞᱮ ᱦᱚᱸ ᱟᱫᱮᱨ ᱞᱮᱢᱮ᱾" ᱢᱮᱱᱠᱷᱟᱱ ᱮᱠᱫᱚᱢᱮ ᱫᱟᱜ ᱠᱮᱫᱟ ᱟᱨ ᱰᱩᱵᱟᱹ ᱠᱟᱛᱮᱧ ᱢᱟᱨᱟᱣ ᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱩᱦᱟ ᱡᱩᱫᱤ ᱦᱚᱲ ᱠᱚ ᱞᱟᱸᱫᱟᱣᱟᱭ ᱨᱮᱭᱟᱜ ᱚᱱᱟᱛᱮ ᱞᱟᱡᱟᱣ ᱞᱮᱱᱠᱷᱟᱱ, ᱵᱚᱛᱚᱨ ᱞᱮᱱᱠᱷᱟᱱ ᱮ, ᱛᱚᱵᱮ ᱵᱟᱭ ᱵᱮᱱᱟᱣ ᱫᱟᱲᱮ ᱠᱮᱭᱟ ᱚᱱᱟ ᱡᱟᱦᱟᱡᱽ ᱫᱚ᱾ ᱡᱩᱫᱤ ᱢᱮᱱ ᱞᱮᱠᱷᱟᱱ, "ᱦᱚᱲ ᱠᱚᱠᱚ ᱞᱟᱸᱫᱟᱣᱟᱹᱧ ᱠᱟᱱᱟ, ᱱᱩᱠᱩ ᱠᱚ ᱞᱟᱸᱫᱟᱣᱟᱹᱧ ᱠᱟᱱᱟ, ᱱᱚᱣᱟ ᱱᱩᱱ ᱢᱟᱨᱟᱝ ᱡᱟᱦᱟᱡᱽ ᱫᱚ ᱞᱟᱡᱟ ᱯᱟᱲᱟᱧ ᱵᱮᱱᱟᱣᱟ, ᱚᱠᱟᱨᱮᱧ ᱪᱟᱞᱟᱣᱟ, ᱤᱧ ᱫᱚ ᱵᱟᱹᱧ ᱵᱮᱱᱟᱣᱟ᱾" ᱵᱟᱭ ᱵᱚᱛᱚᱨ ᱞᱮᱱᱟ᱾ ᱤᱥᱥᱚᱨᱟᱜ ᱠᱟᱛᱷᱟ ᱡᱟᱣᱜᱮ ᱫᱤᱥᱟᱹ ᱠᱟᱛᱮ ᱩᱱᱤ ᱫᱚᱭ ᱛᱟᱲᱟᱢ ᱠᱮᱫᱟ᱾ ᱟᱨ ᱚᱱᱟ ᱡᱟᱦᱟᱡᱽ ᱵᱮᱱᱟᱣ ᱨᱮᱜᱮ ᱮᱦᱚᱵ ᱠᱷᱚᱱ ᱢᱩᱪᱟᱹᱫ ᱦᱟᱹᱵᱤᱡ ᱡᱟᱦᱟᱡᱽ ᱤᱥᱥᱚᱨᱟᱜ ᱠᱟᱛᱷᱟ ᱫᱤᱥᱟᱹ ᱠᱟᱛᱮ ᱵᱮᱱᱟᱣ ᱛᱮᱜᱮᱭ ᱛᱟᱦᱮᱱᱟ, ᱵᱮᱱᱟᱣ ᱛᱮᱜᱮᱭ ᱛᱟᱦᱮᱱᱟ᱾ ᱦᱚᱲ ᱠᱚ ᱦᱤᱡᱩᱜ ᱪᱟᱞᱟᱜ ᱠᱚ ᱞᱟᱸᱫᱟᱣᱟᱭ ᱠᱟᱱ ᱛᱟᱦᱮᱱᱟ, ᱵᱟᱭ ᱞᱟᱡᱟᱣ ᱞᱮᱱᱟ, ᱵᱟᱭ ᱵᱚᱛᱚᱨ ᱞᱮᱱᱟ, ᱟᱨ ᱵᱮᱱᱟᱣ ᱛᱮᱜᱮᱭ ᱛᱟᱦᱮᱱᱟ᱾ ᱡᱟᱦᱟᱡᱽ ᱫᱚᱭ ᱵᱮᱱᱟᱣ ᱥᱟᱹᱛ ᱠᱮᱫᱟ, ᱟᱨᱮ ᱫᱟᱜ ᱠᱮᱫᱟ, ᱟᱨ ᱚᱱᱟ ᱰᱩᱵᱟᱹ ᱫᱚ ᱦᱩᱭᱱᱟ, ᱟᱨ ᱟᱭᱢᱟ ᱠᱚ ᱢᱟᱨᱟᱣ ᱪᱟᱵᱟᱭᱮᱱᱟ ᱠᱚ ᱡᱚᱛᱚ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱢᱟᱜ ᱟᱛᱳ ᱚᱲᱟᱜ ᱨᱮ, ᱱᱚᱣᱟ ᱫᱷᱟᱹᱨᱛᱤ ᱛᱟᱲᱟᱢ ᱨᱮ, ᱱᱚᱣᱟ ᱡᱤᱭᱚᱱ ᱰᱟᱦᱟᱨ ᱨᱮ ᱛᱟᱲᱟᱢ ᱨᱮ ᱟᱢ ᱦᱚᱸ ᱦᱚᱲ ᱠᱚ ᱞᱟᱸᱫᱟᱣᱟᱢ ᱠᱟᱱᱟ᱾ ᱜᱤᱨᱡᱟᱹ ᱵᱟᱭᱵᱮᱞ ᱮ ᱯᱟᱲᱦᱟᱣ ᱫᱟ ᱵᱚᱞᱮ, ᱫᱷᱚᱨᱚᱢ ᱦᱚᱲᱮ ᱞᱮᱠᱷᱟᱜ ᱠᱟᱱᱟ, ᱫᱷᱚᱨᱚᱢ ᱦᱚᱲᱮ ᱞᱮᱠᱷᱟᱜ ᱠᱟᱱᱟ, ᱤᱥᱥᱚᱨᱟᱜ ᱠᱟᱛᱷᱟ ᱵᱚᱞᱮ ᱞᱟᱹᱭ ᱫᱟ᱾ ᱥᱟᱹᱨᱤᱜᱮ ᱡᱤᱭᱚᱱ ᱰᱟᱦᱟᱨ ᱨᱮ ᱛᱟᱲᱟᱢ ᱞᱟᱹᱜᱤᱫ ᱚᱱᱟ ᱡᱤᱭᱚᱱ ᱛᱮᱫ ᱫᱚ ᱟᱹᱰᱤ ᱥᱟᱺᱜᱤᱧ ᱨᱮ ᱢᱮᱱᱟᱜᱼᱟ᱾ ᱧᱟᱞᱟᱜ ᱧᱟᱞᱟᱜ ᱦᱚᱸ ᱵᱟᱝ ᱧᱮᱞᱚᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱧᱟᱞᱟᱜ ᱧᱟᱞᱟᱜ ᱦᱚᱸ ᱵᱟᱝ ᱧᱮᱞᱚᱜᱼᱟ᱾ ᱮᱠᱮᱱ ᱱᱤᱱᱟᱹᱜ ᱠᱟᱛᱷᱟ ᱨᱮ ᱵᱤᱥᱣᱟᱹᱥ ᱠᱟᱛᱮ ᱛᱮᱦᱮᱧ ᱟᱢ ᱱᱚᱣᱟ ᱡᱤᱭᱚᱱ ᱰᱟᱦᱟᱨ ᱨᱮᱢ ᱛᱟᱲᱟᱢ ᱫᱟ ᱟᱨ ᱦᱚᱲ ᱠᱚᱠᱚ ᱞᱟᱸᱫᱟᱣᱟᱢ ᱠᱟᱱ ᱜᱮᱭᱟ᱾ ᱱᱚᱣᱟ ᱫᱚ ᱠᱚᱢᱚᱱ ᱠᱟᱛᱷᱟ ᱠᱟᱱᱟ, ᱱᱚᱣᱟ ᱫᱚ ᱱᱚᱨᱢᱟᱞ ᱠᱟᱛᱷᱟ ᱠᱟᱱᱟ, ᱥᱟᱫᱷᱟᱨᱚᱱ ᱠᱟᱛᱷᱟ ᱠᱟᱱᱟ᱾ ᱦᱚᱲ ᱠᱚ ᱟᱢ ᱠᱚ ᱞᱟᱸᱫᱟᱣᱟᱢᱟ, ᱛᱮᱦᱮᱧ ᱢᱟᱡᱟᱠ ᱢᱮᱭᱟ ᱠᱚ, ᱴᱷᱟᱴᱴᱟᱭ ᱠᱚ ᱟᱢ ᱧᱩᱛᱩᱢ ᱛᱮ᱾ ᱨᱮ ᱟᱹᱰᱤ ᱢᱟᱨᱟᱝ ᱠᱚᱭ ᱡᱚᱝ ᱮ ᱦᱮᱡ ᱟᱠᱟᱱᱟ᱾ ᱟᱨ ᱥᱟᱹᱨᱤᱜᱮ ᱵᱤᱪᱟᱹᱨ ᱨᱮᱭᱟᱜ ᱫᱤᱱ ᱢᱤᱫ ᱫᱤᱱ ᱦᱤᱡᱩᱜᱼᱟ, ᱟᱨ ᱤᱥᱥᱚᱨ ᱥᱟᱢᱟᱝ ᱨᱮ ᱦᱟᱹᱡᱤᱨᱚᱜ ᱦᱩᱭᱩᱜᱼᱟ, ᱤᱥᱥᱚᱨ ᱡᱚᱵᱟᱵ ᱮᱢᱟᱣᱟᱭ ᱦᱩᱭᱩᱜᱼᱟ᱾ ᱱᱚᱝᱠᱟ ᱥᱚᱥᱛᱚᱨ ᱮ ᱢᱮᱱᱫᱟ᱾ ᱚᱱᱟ ᱤᱭᱟᱹᱛᱮ ᱩᱱᱤ ᱱᱚᱦᱟ ᱞᱮᱠᱟ ᱵᱤᱥᱣᱟᱹᱥ ᱠᱟᱛᱮ ᱟᱢ ᱠᱟᱛᱷᱟ ᱨᱮ ᱥᱟᱵ ᱩᱨᱤᱡᱚᱜ ᱢᱮ ᱟᱨ ᱱᱚᱣᱟ ᱫᱷᱟᱹᱨᱛᱤ ᱛᱟᱲᱟᱢ ᱢᱮ᱾ ᱧᱮᱞ ᱢᱮ ᱟᱢ, ᱤᱥᱥᱚᱨ ᱫᱚ ᱟᱭᱟᱜ ᱠᱟᱛᱷᱟ ᱛᱮ ᱡᱤᱛᱟᱹᱣ ᱮ ᱮᱢᱟᱢᱟ᱾ ᱩᱱᱤᱭᱟᱜ ᱠᱟᱛᱷᱟ ᱨᱮ ᱟᱢ ᱵᱤᱥᱣᱟᱹᱥᱚᱜ ᱢᱮ, ᱟᱢ ᱡᱤᱛᱟᱹᱣ ᱮ ᱮᱢᱟᱢᱟ᱾ ᱦᱚᱲ ᱠᱚ ᱟᱭᱢᱟ ᱠᱚ ᱴᱷᱟᱴᱴᱟᱭ ᱜᱮᱭᱟ, ᱱᱤᱱᱫᱟᱹ ᱪᱟᱨᱪᱟᱭ ᱜᱮᱭᱟ ᱠᱚ᱾ ᱟᱢ ᱩᱱᱤᱭᱟᱜ ᱠᱟᱛᱷᱟ ᱨᱮ ᱵᱤᱥᱣᱟᱹᱥᱚᱜ ᱢᱮ, ᱩᱱᱤᱭᱟᱜ ᱥᱚᱱᱚᱛ ᱠᱟᱛᱷᱟ ᱨᱮ ᱵᱤᱥᱣᱟᱹᱥᱚᱜ ᱢᱮ, ᱟᱢ ᱛᱤᱥ ᱜᱮ ᱵᱟᱭ ᱵᱟᱹᱜᱤᱭᱮᱢᱟ᱾ उसके वचन में विश्वास कीजिए, वो आपको कभी नहीं छोड़ेगा। তার কথায় বিশ্বাস করো তুমি, সেই তোমাকে কোনোদিন ছাড়বে না। ᱤᱝᱞᱤᱥ ᱛᱮ ᱡᱩᱫᱤ ᱢᱮᱱ ᱠᱷᱟᱡ ᱟᱢ, trust him word, he will never leave you. Trust him word, he will never leave you. তার কথায় বিশ্বাস রাখো, সেই তোমাকে কোনো দিন ছাড়বে না। ᱫᱩᱞᱟᱹᱲᱤᱭᱟᱹ ᱵᱚᱭᱦᱟ ᱢᱤᱥᱨᱟ ᱠᱚ, ᱩᱱᱤᱭᱟᱜ ᱠᱟᱛᱷᱟ ᱨᱮ ᱥᱟᱵ ᱩᱨᱤᱡᱚᱜ ᱢᱮ ᱟᱨ ᱵᱤᱥᱣᱟᱹᱥᱚᱜ ᱢᱮ, ᱟᱢ ᱵᱟᱭ ᱵᱟᱹᱜᱤᱭᱮᱢᱟ᱾ ᱚᱱᱟ ᱤᱭᱟᱹᱛᱮ ᱛᱮᱦᱮᱧ ᱢᱟᱹᱥᱤᱦᱤ ᱡᱤᱭᱚᱱ ᱨᱮ, ᱱᱚᱣᱟ ᱠᱷᱨᱤᱥᱴᱟᱱ ᱡᱤᱭᱚᱱ ᱨᱮ ᱤᱥᱥᱚᱨᱟᱜ ᱠᱟᱛᱷᱟ ᱨᱮ ᱥᱟᱵ ᱩᱨᱤᱡ ᱠᱟᱛᱮ ᱟᱵᱚ ᱡᱚᱛᱚ ᱠᱚ ᱟᱢ ᱛᱮᱦᱮᱧ ᱛᱟᱲᱟᱢ ᱦᱩᱭᱩᱜ ᱛᱟᱢᱟ᱾ ᱛᱚᱵᱮ ᱟᱢ ᱛᱤᱥ ᱜᱮ ᱵᱟᱭ ᱵᱟᱹᱜᱤᱭᱮᱢᱟ᱾ ᱟᱨ ᱚᱱᱟ ᱫᱚ ᱚᱠᱟ ᱡᱤᱭᱚᱱ ᱰᱟᱦᱟᱨ ᱨᱮᱭᱟᱜ ᱢᱤᱫᱴᱮᱱ ᱴᱷᱟᱹᱭ ᱢᱮᱱᱟᱜ, ᱚᱸᱰᱮ ᱦᱟᱹᱵᱤᱡ ᱟᱢ ᱠᱷᱟᱹᱴᱤ ᱜᱮ ᱡᱟᱹᱨᱩᱲᱮᱢ ᱛᱤᱭᱟᱹᱜᱟ᱾ ᱟᱨ ᱚᱱᱟ ᱡᱤᱭᱚᱱ ᱨᱮᱭᱟᱜ ᱞᱟᱵᱷ ᱠᱚ ᱪᱮᱫ ᱠᱟᱱᱟ, ᱡᱤᱭᱚᱱ ᱨᱮᱭᱟᱜ ᱥᱩᱠ ᱠᱚ ᱪᱮᱫ ᱠᱚ ᱠᱟᱱᱟ, ᱚᱱᱟ ᱠᱚᱫᱚ ᱟᱢᱮᱢ ᱧᱟᱢᱟ᱾ ᱫᱩᱞᱟᱹᱲᱤᱭᱟᱹ ᱵᱚᱭᱦᱟ ᱢᱤᱥᱨᱟ, ᱩᱱᱤᱭᱟᱜ ᱠᱟᱛᱷᱟ ᱨᱮ ᱵᱤᱥᱣᱟᱹᱥ ᱫᱚᱦᱚᱭ ᱢᱮ᱾ ᱟᱨ ᱛᱮᱦᱮᱧ ᱦᱚᱸ ᱫᱷᱟᱹᱨᱛᱤ ᱛᱟᱲᱟᱢ ᱴᱩᱸᱰᱟᱹᱝ ᱨᱮ ᱡᱩᱫᱤ ᱟᱢ ᱮᱠᱮᱱ ᱫᱤᱠᱷᱟᱣᱟ ᱞᱮᱠᱟᱢ ᱠᱚᱭ ᱡᱚᱝ ᱫᱟ, ᱮᱠᱮᱱ ᱦᱚᱲ ᱠᱚᱴᱷᱮᱱ ᱩᱫᱩᱜᱚᱜ ᱞᱮᱠᱟᱢ ᱜᱤᱨᱡᱟᱹ ᱫᱮᱣᱟ ᱥᱮᱣᱟᱭᱮᱫᱟ, ᱛᱚᱵᱮ ᱱᱚᱣᱟ ᱠᱚ ᱵᱟᱹᱜᱤ ᱠᱟᱛᱮ ᱛᱮᱦᱮᱧ ᱢᱚᱱ ᱪᱟᱢᱟᱲ ᱛᱟᱢ᱾ ᱯᱟᱥᱮᱡ ᱱᱚᱣᱟ ᱵᱷᱤᱰᱤᱭᱳ ᱟᱢ ᱛᱮᱦᱮᱧᱮᱢ ᱧᱮᱞ ᱫᱟ, ᱱᱚᱣᱟ ᱤᱥᱥᱚᱨᱟᱜ ᱠᱟᱛᱷᱟ ᱛᱮᱦᱮᱧ ᱟᱢᱮᱢ ᱟᱸᱡᱚᱢ ᱫᱟ, ᱱᱚᱣᱟ ᱫᱚ ᱥᱟᱫᱷᱟᱨᱚᱱ ᱦᱟᱞᱠᱟ ᱛᱮᱫᱚ ᱟᱞᱚᱢ ᱦᱟᱛᱟᱣᱟ, ᱥᱟᱫᱷᱟᱨᱚᱱ ᱫᱚ ᱟᱞᱚᱢ ᱦᱩᱫᱤᱥᱟ᱾ ᱟᱢ ᱱᱩᱭ ᱞᱟᱹᱞᱟᱹᱭᱤᱡ ᱠᱷᱚᱡ ᱟᱹᱠᱤᱞ ᱟᱨ ᱵᱩᱫᱽᱫᱷᱤᱢᱟᱱ ᱮᱢ ᱦᱩᱭ ᱫᱟᱲᱮᱭᱟᱜᱼᱟ, ᱱᱩᱭ ᱞᱟᱹᱞᱟᱹᱭᱤᱡ ᱠᱷᱚᱡ ᱟᱹᱰᱤ ᱵᱟᱰᱟᱭ ᱟᱢᱮᱢ ᱦᱩᱭ ᱫᱟᱲᱮᱭᱟᱜᱼᱟ, ᱢᱮᱱᱠᱷᱟᱱ ᱤᱥᱥᱚᱨᱟᱜ ᱠᱟᱛᱷᱟ ᱞᱟᱹᱭ ᱨᱮᱭᱟᱜ ᱢᱤᱫᱴᱮᱱ ᱵᱷᱚᱨ ᱢᱮᱱᱟᱜᱼᱟ, ᱤᱥᱥᱚᱨᱟᱜ ᱠᱟᱛᱷᱟ ᱞᱟᱹᱭ ᱨᱮᱭᱟᱜ ᱢᱤᱫᱴᱮᱱ ᱭᱳᱡᱽᱱᱟ ᱢᱮᱱᱟᱜᱼᱟ᱾ ᱚᱱᱟ ᱦᱤᱥᱟᱹᱵ ᱛᱮ ᱛᱮᱦᱮᱧ ᱞᱟᱹᱭᱟᱜᱚᱜ ᱠᱟᱱᱟ, ᱟᱢ ᱞᱟᱹᱜᱤᱫ ᱠᱟᱱ ᱜᱮᱭᱟ᱾ ᱛᱮᱦᱮᱧ ᱟᱢᱮᱢ ᱧᱮᱞ ᱫᱟ, ᱟᱢ ᱞᱟᱹᱜᱤᱫ ᱠᱟᱱᱟ ᱱᱚᱣᱟ ᱠᱟᱛᱷᱟ ᱫᱚ᱾ ᱚᱱᱟ ᱤᱭᱟᱹᱛᱮ ᱛᱮᱦᱮᱧ ᱜᱮ ᱢᱚᱱ ᱚᱱᱛᱚᱨ ᱠᱚ ᱟᱢᱟᱜ ᱵᱚᱫᱚᱞ ᱛᱟᱢ ᱟᱨ ᱤᱥᱚᱨ ᱟᱢᱮᱢ ᱵᱟᱧᱪᱟᱣ ᱠᱟᱫᱮᱭᱟ, ᱩᱱᱤᱭᱟᱜ ᱦᱚᱨ ᱨᱮ ᱥᱟᱵ ᱩᱨᱤᱡᱚᱜ ᱢᱮ ᱟᱨ ᱜᱷᱟᱨᱚᱸᱡᱽ ᱥᱩᱫᱷᱟᱹ ᱟᱢᱟᱜ ᱢᱚᱡᱽ ᱛᱮ ᱟᱹᱭᱩᱨ ᱢᱮ ᱤᱥᱚᱨᱟᱜ ᱦᱚᱨ ᱨᱮ᱾ ᱢᱤᱫ ᱦᱚᱲ ᱤᱧᱮ ᱢᱤᱛᱟᱹᱧ ᱠᱟᱱᱟ, "ᱮ ᱦᱳ, ᱪᱮᱫ ᱵᱟᱭᱵᱮᱞ ᱫᱚᱢ ᱯᱟᱲᱦᱟᱣ ᱫᱟ? ᱥᱟᱭᱮᱱᱥ ᱯᱟᱲᱦᱟᱣ ᱢᱮ, ᱥᱟᱭᱮᱱᱥ ᱛᱮ ᱰᱮᱵᱷᱞᱚᱯ ᱦᱩᱭᱩᱜ ᱠᱟᱱᱟ᱾" ᱟᱫᱚᱧ ᱞᱟᱹᱭ ᱠᱮᱭᱟ, ᱚᱱᱠᱟ ᱜᱮ ᱢᱤᱫᱴᱮᱱ ᱵᱤᱥᱣᱟᱹᱥᱤ ᱵᱚᱭᱦᱟᱭ ᱨᱩᱣᱟᱹ ᱞᱮᱱᱟ᱾ ᱟᱭᱢᱟ ᱫᱤᱱ ᱠᱷᱚᱡ ᱠᱚ ᱰᱟᱠᱛᱚᱨ ᱴᱷᱮᱡ ᱠᱚ ᱡᱟᱸᱪ ᱦᱚᱪᱚ ᱠᱮᱫᱮᱭᱟ᱾ ᱩᱱᱤ ᱫᱚ ᱡᱚᱢᱟᱜ ᱠᱚ ᱵᱟᱝ ᱦᱟᱡᱟᱢᱚᱜ ᱠᱟᱱ ᱛᱟᱦᱮᱸᱧᱟ, ᱵᱟᱭ ᱡᱚᱢ ᱫᱟᱲᱮᱭᱟᱜ ᱠᱟᱱ ᱛᱟᱦᱮᱸᱧᱟ, ᱡᱚᱢ ᱜᱮ ᱵᱟᱝ ᱥᱟᱱᱟᱭᱮᱫᱮ ᱠᱟᱱ ᱛᱟᱦᱮᱸᱧᱟ᱾ ᱟᱫᱚ ᱟᱹᱰᱤ ᱠᱟᱹᱦᱤᱞ ᱮ ᱨᱩᱣᱟᱹᱭᱮᱱᱟ᱾ ᱟᱨ ᱚᱱᱟ ᱟᱰᱮ ᱯᱟᱥᱮ ᱨᱮᱱ ᱟᱹᱰᱤ ᱯᱷᱮᱢᱟᱥ ᱰᱚᱠᱴᱚᱨ, ᱩᱱᱤ ᱫᱚ ᱵᱚᱞᱮ ᱠᱟᱹᱴᱤᱡ ᱢᱟᱹᱴᱤᱡ ᱩᱱᱤᱭᱟᱜ ᱧᱩᱛᱩᱢ ᱧᱩᱢ ᱛᱮ ᱱᱚᱝᱠᱟᱱ ᱦᱟᱹᱥᱩ ᱠᱚᱫᱚ, ᱚᱱᱠᱟᱱ ᱢᱩᱥᱠᱤᱞ ᱟᱫᱚ ᱵᱚᱞᱮ ᱪᱟᱵᱟᱜᱼᱟ᱾ ᱩᱱᱟᱹᱜ ᱯᱷᱮᱢᱟᱥ ᱰᱚᱠᱴᱚᱨ ᱠᱟᱱᱟᱭ᱾ ᱩᱱᱤ ᱠᱚ ᱦᱚᱦᱚ ᱟᱫᱮᱭᱟ, ᱡᱟᱸᱪ ᱵᱟᱲᱟ ᱠᱮᱫᱮᱭᱟᱭ᱾ ᱩᱱᱤ ᱰᱚᱠᱴᱚᱨ ᱴᱷᱮᱡ ᱠᱚ ᱤᱫᱤ ᱠᱮᱫᱮᱭᱟ ᱟᱨ ᱩᱱᱤ ᱟᱭᱟᱜ ᱦᱚᱥᱯᱤᱴᱟᱞ ᱨᱮ ᱡᱟᱸᱪ ᱠᱮᱫᱮᱭᱟ᱾ ᱟᱹᱰᱤ ᱠᱩᱨᱩᱢᱩᱴᱩ ᱠᱮᱫᱟ᱾ ᱥᱮᱞᱟᱭᱤᱱ ᱠᱚ ᱪᱟᱲᱦᱟᱣᱟᱭ ᱠᱟᱱᱟ, ᱚᱱᱟ ᱥᱮᱞᱟᱭᱤᱱ ᱨᱮᱭᱟᱜ ᱚᱱᱟ ᱥᱩᱭ ᱩᱰᱩᱝᱚᱜ ᱠᱟᱱᱟ, ᱫᱟᱜ ᱜᱮ ᱵᱟᱭ ᱦᱟᱛᱟᱣ ᱮᱫᱟ ᱟᱨ ᱟᱹᱰᱤ ᱞᱮᱴᱮᱵ ᱞᱮᱴᱮᱵ ᱪᱟᱵᱟᱭᱮᱱᱟ ᱩᱱᱤ ᱫᱚ᱾ ᱠᱟᱹᱢᱤ ᱜᱮ ᱵᱟᱭ ᱠᱟᱹᱢᱤᱭᱮᱫᱟ ᱩᱱᱤᱭᱟᱜ ᱦᱚᱲᱢᱚ, ᱟᱨ ᱨᱟᱱ ᱢᱤᱫᱴᱮᱡ ᱦᱚᱸ ᱵᱷᱤᱛᱨᱤ ᱛᱮ ᱵᱟᱝ ᱪᱟᱞᱟᱜ ᱠᱟᱱᱟ᱾ ᱰᱚᱠᱴᱚᱨ ᱮ ᱟᱠᱵᱟᱠᱟᱣ ᱮᱱᱟ᱾ ᱟᱫᱚ ᱰᱚᱠᱴᱚᱨ ᱞᱮ ᱢᱮᱛᱟᱭ ᱠᱟᱱᱟ, "ᱪᱮᱫ ᱦᱩᱭᱩᱜᱼᱟ ᱰᱚᱠᱴᱚᱨ ᱥᱟᱦᱮᱵᱽ?" ᱢᱮᱱᱫᱟᱭ, "ᱱᱤᱛᱚᱜ ᱫᱚ ᱵᱟᱝ ᱦᱩᱭ ᱫᱟᱲᱮᱭᱟᱜᱼᱟ, ᱱᱤᱛᱚᱜ ᱫᱚ ᱵᱟᱹᱧ ᱫᱟᱲᱮᱣᱟᱭᱟ ᱤᱧ ᱫᱚ᱾ ᱛᱚᱵᱮ ᱡᱟᱦᱟᱱᱟᱜ ᱩᱯᱟᱹᱭ ᱞᱟᱹᱭ ᱢᱮ, ᱮᱱᱛᱮᱫ ᱪᱮᱫ ᱞᱮ ᱪᱤᱠᱟᱹᱭᱟ?" ᱢᱮᱱᱫᱟᱭ, "ᱱᱤᱛᱚᱜ ᱫᱚ ᱩᱱᱤ ᱜᱮ, ᱱᱤᱛᱚᱜ ᱫᱚ ᱩᱱᱤ ᱟᱯᱮ ᱨᱮᱱ ᱤᱥᱚᱨ ᱜᱮ ᱡᱟᱦᱟᱱᱟᱜ ᱜᱮ ᱪᱤᱠᱟ ᱫᱟᱲᱮᱭᱟᱜᱼᱟ᱾ ᱵᱟᱰᱟᱭ ᱠᱟᱢ, ᱢᱤᱫᱴᱮᱱ ᱩᱱᱟᱹᱜ ᱵᱟᱰᱟᱭ ᱰᱚᱠᱴᱚᱨ, ᱩᱱᱤ ᱢᱮᱱᱫᱟ, ᱩᱱᱤ ᱞᱟᱹᱭᱫᱟ, ᱱᱤᱛᱚᱜ ᱫᱚ ᱩᱱᱤ ᱜᱮ ᱪᱤᱠᱟ ᱫᱟᱲᱮᱭᱟᱜᱼᱟ᱾ ᱪᱮᱫ ᱡᱩᱫᱤ ᱩᱱᱤ ᱥᱟᱭᱮᱱᱥ ᱮ ᱯᱟᱲᱦᱟᱣ ᱠᱟᱜ ᱛᱟᱦᱮᱸ ᱠᱷᱟᱡ ᱵᱟᱭ ᱢᱮᱱ ᱫᱟᱲᱮ ᱠᱮᱭᱟ, ᱡᱟᱹᱨᱩᱲ ᱦᱩᱭᱩᱜᱼᱟ ᱱᱚᱣᱟ? ᱢᱮᱱᱠᱷᱟᱡ ᱥᱟᱭᱮᱱᱥ ᱠᱷᱚᱡ ᱦᱚᱸ ᱵᱟᱹᱲᱛᱤ ᱫᱚ ᱤᱥᱚᱨ ᱵᱟᱵᱟᱭ ᱠᱟᱹᱢᱤ ᱫᱟᱲᱮᱭᱟᱜᱼᱟ᱾ ᱱᱚᱣᱟ ᱠᱟᱛᱷᱟ ᱨᱮ ᱛᱮᱦᱮᱧ ᱵᱤᱥᱣᱟᱹᱥ ᱫᱚᱦᱚᱭ ᱢᱮ᱾ ᱤᱥᱚᱨ ᱵᱟᱵᱟ ᱡᱩᱫᱤ 2 ᱢᱤᱱᱤᱴ ᱞᱟᱹᱜᱤᱫ ᱛᱮᱦᱮᱧ ᱦᱚᱭᱮ ᱵᱚᱱᱫ ᱞᱮᱠᱷᱟᱡ ᱱᱚᱣᱟ ᱫᱷᱟᱹᱨᱛᱤ ᱠᱷᱚᱡ ᱩᱰᱟᱹᱜ ᱜᱟᱹᱰᱤ ᱦᱚᱸ ᱵᱟᱝ ᱪᱟᱞᱟᱜᱼᱟ᱾ ᱟᱨ ᱟᱹᱰᱤ ᱢᱩᱥᱠᱤᱞᱮᱢ ᱟᱹᱭᱠᱟᱹᱣᱟ 2 ᱢᱤᱱᱤᱴ ᱡᱤᱣᱮᱫᱚᱜ ᱞᱟᱹᱜᱤᱫ᱾ ᱚᱱᱟ ᱤᱭᱟᱹᱛᱮ ᱥᱟᱭᱮᱱᱥ ᱡᱩᱫᱤ ᱤᱥᱚᱨ ᱛᱩᱞᱩᱡ ᱟᱢᱮᱢ ᱡᱩᱲᱤ ᱠᱷᱟᱡ, ᱱᱚᱣᱟ ᱫᱚ ᱟᱹᱰᱤ ᱵᱷᱩᱞ ᱠᱟᱹᱢᱤ ᱠᱟᱱᱟ᱾ ᱥᱟᱭᱮᱱᱥ ᱟᱭᱟᱜ ᱡᱟᱭᱜᱟ ᱨᱮ ᱴᱷᱤᱠ ᱜᱮᱭᱟ, ᱟᱹᱰᱤ ᱢᱚᱡᱽ ᱜᱮᱭᱟᱭ᱾ ᱟᱫᱚ ᱩᱱᱤ ᱦᱚᱲᱮ ᱢᱮᱛᱟᱣᱟᱹᱧ ᱠᱟᱱᱟ, "ᱥᱟᱭᱮᱱᱥ ᱯᱟᱲᱦᱟᱜ ᱢᱮ᱾" ᱥᱟᱭᱮᱱᱥ ᱥᱟᱹᱨᱤᱜᱤᱧ ᱯᱟᱲᱦᱟᱣ ᱟᱠᱟᱫ ᱜᱮᱭᱟ᱾ ᱟᱨ ᱥᱟᱭᱮᱱᱥ ᱨᱮᱭᱟᱜ ᱱᱚᱝᱠᱟᱱ ᱜᱮᱢ ᱤᱧ ᱩᱫᱩᱜ ᱫᱟᱲᱮᱭᱟᱢᱟ᱾ ᱢᱤᱫᱴᱤᱡ ᱵᱳᱛᱟᱞ ᱤᱧ ᱟᱹᱜᱩᱭᱟ ᱤᱧ, ᱥᱤᱥᱟ ᱨᱮᱭᱟᱜ, ᱚᱠᱟ ᱫᱚ ᱱᱤᱱ ᱢᱟᱨᱟᱝ ᱵᱳᱛᱟᱞ ᱛᱟᱦᱮᱱ ᱠᱟᱱ, ᱱᱤᱱᱟᱹᱜ ᱩᱥᱩᱞ ᱵᱳᱛᱟᱞ ᱛᱟᱦᱮᱱ ᱠᱟᱱ, ᱠᱟᱨᱤᱵᱟᱱ 1 ᱠᱮᱡᱤ ᱦᱟᱢᱟᱞ ᱛᱟᱦᱮᱱ ᱠᱟᱱᱟ᱾ ᱚᱱᱟ ᱵᱳᱛᱟᱞ ᱨᱮᱭᱟᱜ ᱩᱞᱴᱟᱹ ᱯᱮᱸᱫᱟ ᱱᱟᱠᱷᱟᱧ ᱥᱟᱵᱟ, ᱱᱚᱝᱠᱟ ᱛᱤᱧ ᱥᱟᱵᱟ, ᱟᱨ ᱚᱱᱟ ᱫᱚ ᱨᱟᱠᱟᱵᱼᱟ᱾ ᱮᱠᱮᱱ ᱥᱟᱭᱮᱱᱥ ᱨᱮᱭᱟᱜ ᱡᱳᱨ ᱛᱮᱜᱮ᱾ ᱢᱮᱱᱠᱷᱟᱱ ᱚᱱᱟᱨᱮ ᱤᱥᱥᱚᱨ ᱵᱟᱵᱟᱣᱟᱜ ᱦᱚᱸ ᱢᱤᱫᱴᱮᱡ ᱫᱟᱲᱮ ᱢᱮᱱᱟᱜᱼᱟ᱾ ᱡᱩᱫᱤ ᱤᱥᱥᱚᱨ ᱚᱱᱟ ᱵᱟᱭ ᱪᱤᱠᱟ ᱞᱮᱠᱷᱟᱱ, ᱚᱱᱟ ᱫᱚ ᱵᱟᱝ ᱦᱩᱭᱩᱜᱼᱟ᱾ ᱥᱟᱹᱨᱤᱜᱮ ᱚᱱᱟ ᱥᱟᱭᱮᱱᱥ ᱨᱮᱭᱟᱜ ᱠᱷᱮᱞᱤᱧ ᱩᱫᱩᱜ ᱟᱢ ᱠᱷᱟᱱ, ᱟᱢ ᱧᱮᱞ ᱛᱮᱜᱮᱢ ᱛᱟᱦᱮᱱᱟ᱾ ᱪᱤᱠᱟᱛᱮ ᱦᱩᱭᱩᱜ ᱠᱟᱱᱟ? ᱟᱢᱮᱢ ᱪᱤᱠᱟᱭ ᱠᱷᱟᱡ ᱚᱱᱟ ᱵᱟᱝ ᱦᱩᱭᱩᱜᱼᱟ, ᱢᱮᱱᱠᱷᱟᱱ ᱤᱧᱤᱧ ᱪᱤᱠᱟᱭ ᱠᱷᱟᱡ ᱚᱱᱟ ᱫᱚ ᱨᱟᱠᱟᱵᱼᱟ ᱟᱨᱤᱧ ᱟᱹᱪᱩᱨ ᱦᱚᱪᱚᱭᱟ ᱚᱱᱟ᱾ ᱟᱫᱚ ᱮᱱ ᱨᱮᱦᱚᱸ ᱤᱧ ᱞᱟᱹᱭᱫᱟ, ᱫᱩᱞᱟᱹᱲᱤᱭᱟᱹ ᱵᱚᱭᱦᱟ ᱢᱤᱥᱨᱟ ᱠᱚ, ᱥᱟᱭᱮᱱᱥ ᱨᱮᱫᱚ, ᱥᱟᱭᱮᱱᱥ ᱟᱭᱟᱜ ᱡᱟᱭᱜᱟ ᱨᱮ ᱴᱷᱤᱠ ᱜᱮᱭᱟ᱾ ᱤᱥᱥᱚᱨ ᱛᱩᱞᱩᱡ ᱫᱚ ᱤᱧ ᱫᱚ ᱵᱟᱹᱧ ᱡᱩᱨᱤ ᱫᱟᱲᱮᱭᱟᱭᱟ᱾ ᱤᱥᱥᱚᱨᱟᱜ ᱠᱟᱹᱢᱤ ᱛᱩᱞᱩᱡ ᱫᱚ ᱤᱧ ᱫᱚ ᱥᱟᱭᱮᱱᱥ ᱫᱚ ᱵᱟᱹᱧ ᱡᱩᱨᱤᱭᱟ᱾ ᱤᱥᱥᱚᱨ ᱨᱮᱭᱟᱜ ᱛᱟᱨᱟᱠᱤ ᱦᱟᱛᱟᱣᱟ, ᱚᱱᱟ ᱫᱚ ᱛᱤᱥ ᱜᱮ ᱵᱟᱹᱧ ᱡᱩᱨᱤᱭᱟ᱾ ᱟᱹᱰᱤ ᱢᱚᱡᱽ ᱛᱮᱧ ᱯᱟᱲᱦᱟᱣ ᱠᱟᱜᱼᱟ ᱰᱟᱭᱱᱮᱢᱳ ᱨᱮᱭᱟᱜ ᱥᱤᱫᱽᱫᱷᱟᱱᱛ, ᱳᱢ ᱨᱮᱭᱟᱜ ᱱᱤᱭᱚᱢ, ᱢᱚᱡᱽ ᱛᱮᱧ ᱨᱚᱸᱫᱽ ᱠᱷᱚᱸᱫᱽ ᱠᱟᱜᱼᱟ᱾ ᱚᱱᱟ ᱤᱭᱟᱹᱛᱮ ᱤᱧ ᱫᱚ ᱥᱟᱭᱮᱱᱥ ᱫᱚ ᱤᱥᱥᱚᱨ ᱛᱩᱞᱩᱡ ᱫᱚ ᱵᱟᱹᱧ ᱡᱩᱨᱤᱭᱟ, ᱩᱱᱤᱭᱟᱜ ᱠᱟᱛᱷᱟ ᱛᱩᱞᱩᱡ ᱫᱚ, ᱥᱚᱱᱚᱛ ᱟᱛᱢᱟ ᱨᱮᱭᱟᱜ ᱠᱟᱛᱷᱟ ᱠᱚᱫᱚ ᱥᱟᱭᱮᱱᱥ ᱛᱩᱞᱩᱡ ᱤᱧ ᱫᱚ ᱵᱟᱹᱧ ᱡᱩᱨᱤᱭᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱡᱤᱭᱚᱱ ᱰᱟᱦᱟᱨ ᱨᱮ ᱤᱥᱥᱚᱨᱟᱜ ᱠᱟᱛᱷᱟ ᱨᱮ ᱥᱟᱵ ᱩᱨᱤᱡᱚᱜ ᱢᱮ᱾ ᱟᱞᱚᱢ ᱦᱤᱲᱤᱧᱟ, ᱛᱮᱦᱮᱧ ᱜᱮ ᱟᱢᱟᱜ ᱜᱷᱟᱨᱚᱸᱡᱽ ᱵᱚᱫᱚᱞ ᱢᱮ᱾ ᱟᱢᱟᱜ ᱡᱤᱱᱫᱮᱜᱤ ᱨᱮᱭᱟᱜ ᱚᱠᱟ ᱦᱚᱨ ᱛᱮᱦᱮᱧ ᱡᱩᱫᱤ ᱴᱮᱲᱦᱟ ᱵᱮᱸᱠᱟ ᱵᱟᱹᱲᱤᱡᱟᱜ ᱥᱮᱱ ᱛᱟᱲᱟᱢᱮᱫ ᱠᱟᱱ ᱠᱷᱟᱡ, ᱞᱟᱴ ᱜᱷᱟᱴ ᱠᱟᱹᱢᱤ ᱨᱮ ᱡᱩᱫᱤ ᱟᱢ ᱛᱮᱦᱮᱧ ᱡᱤᱭᱚᱱᱮᱢ ᱠᱷᱮᱢᱟᱣᱮᱫ ᱠᱟᱱ ᱠᱷᱟᱡ, ᱟᱢᱨᱮᱱ ᱵᱟᱹᱦᱩ ᱵᱟᱹᱜᱤ ᱠᱟᱛᱮ ᱡᱩᱫᱤ ᱮᱴᱟᱜ ᱠᱚᱢ ᱧᱮᱞᱮᱫ ᱠᱚᱣᱟ, ᱱᱩᱭ ᱫᱚ ᱟᱹᱰᱤ ᱢᱚᱡᱽ ᱜᱮᱭᱟ᱾ ᱟᱢᱨᱮᱱ ᱡᱟᱶᱟᱭ ᱵᱟᱹᱜᱤ ᱠᱟᱛᱮ ᱛᱮᱦᱮᱧ ᱡᱩᱫᱤ ᱮᱴᱟᱜ ᱵᱟᱵᱟ ᱦᱚᱲ ᱟᱢᱮᱢ ᱧᱮᱞᱮ ᱠᱟᱱ ᱠᱷᱟᱱ, ᱱᱩᱭ ᱫᱚ ᱟᱹᱰᱤ ᱢᱚᱡᱽ ᱜᱮ, ᱟᱹᱰᱤ ᱦᱤᱨᱳᱭ ᱧᱮᱞᱚᱜ ᱠᱟᱱᱟ᱾ ᱟᱢᱟᱜ ᱚᱲᱟᱜ ᱨᱮᱭᱟᱜ ᱡᱚᱢ ᱧᱩᱣᱟᱜ ᱠᱚ ᱵᱟᱹᱜᱤ ᱠᱟᱛᱮ ᱮᱴᱟᱜ ᱠᱚᱣᱟᱜ ᱴᱟᱠᱟ ᱯᱚᱭᱥᱟ, ᱫᱷᱚᱱ ᱫᱚᱞᱚᱛ ᱨᱮ ᱡᱩᱫᱤ ᱛᱮᱦᱮᱧ ᱫᱷᱮᱭᱟᱱᱮᱢ ᱜᱟᱰᱟᱣᱮᱫ ᱠᱟᱱ ᱠᱷᱟᱡ, ᱵᱩᱡᱷᱟᱹᱣ ᱢᱮ, ᱵᱟᱹᱲᱤᱡ ᱦᱚᱨ ᱥᱮᱫ ᱮᱢ ᱪᱟᱞᱟᱜ ᱠᱟᱱᱟ᱾ ᱚᱱᱟ ᱤᱭᱟᱹᱛᱮ ᱨᱩᱣᱟᱹᱲ ᱢᱮ ᱚᱱᱠᱟᱱᱟᱜ ᱠᱷᱚᱡ᱾ ᱟᱨ ᱛᱮᱦᱮᱧ ᱱᱚᱣᱟ ᱡᱤᱭᱚᱱ ᱨᱮᱭᱟᱜ ᱰᱟᱦᱟᱨ ᱨᱮ ᱟᱹᱰᱤ ᱢᱚᱡᱽ ᱛᱮ ᱛᱟᱲᱟᱢ ᱢᱮ᱾ ᱦᱚᱲ ᱠᱚ ᱞᱟᱸᱫᱟᱣᱟᱢ ᱜᱮᱭᱟ᱾ ᱛᱮᱦᱮᱧᱟᱜ ᱯᱟᱴ ᱨᱮ ᱪᱮᱫ ᱞᱮᱠᱟᱢ ᱟᱸᱡᱚᱢ ᱠᱮᱫᱟ, ᱱᱩᱦ ᱠᱚ ᱞᱟᱸᱫᱟᱣᱟᱫᱮ ᱛᱟᱦᱮᱸ ᱜᱮᱭᱟ, ᱩᱱᱤ ᱫᱚ ᱵᱟᱧᱪᱟᱣ ᱮ ᱧᱟᱢ ᱠᱮᱫᱟ᱾ ᱩᱱᱤ ᱫᱚ ᱵᱟᱭ ᱞᱟᱡᱟᱣ ᱞᱮᱱᱟ, ᱩᱱᱤ ᱫᱚ ᱤᱥᱚᱨᱟᱜ ᱠᱟᱛᱷᱟ ᱨᱮᱭ ᱥᱟᱵ ᱩᱨᱤᱡ ᱮᱱᱟ ᱟᱨ ᱡᱤᱭᱚᱱ ᱦᱟᱹᱵᱤᱡ ᱩᱱᱤ ᱛᱤᱭᱟᱹᱱ ᱟᱨ ᱥᱟᱠᱥᱮᱥ ᱡᱤᱭᱚᱱ ᱦᱩᱭᱮᱱ ᱛᱟᱭᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱜᱚᱲᱚ ᱟᱨᱮ ᱵᱷᱚᱨ ᱯᱮ ᱢᱟ᱾ ᱡᱩᱫᱤ ᱛᱮᱦᱮᱧᱟᱜ ᱵᱷᱤᱰᱤᱭᱳ ᱠᱷᱚᱡ ᱟᱢ ᱢᱤᱫᱴᱮᱡ ᱪᱮᱪᱮᱫ ᱮᱢ ᱧᱟᱢ ᱠᱟᱜ ᱠᱷᱟᱡ, ᱢᱟ ᱠᱚᱭ ᱡᱚᱝ ᱢᱮ ᱟᱨ ᱤᱥᱥᱚᱨ ᱥᱟᱨᱦᱟᱣᱮᱢ᱾ ᱟᱨ ᱱᱚᱝᱠᱟᱱᱟᱜ ᱵᱷᱤᱰᱤᱭᱳ ᱠᱚ ᱟᱨᱦᱚᱸ ᱧᱟᱢ ᱥᱟᱱᱟᱭᱮᱫ ᱢᱮ ᱠᱷᱟᱡ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱟᱢ ᱧᱮᱞ ᱢᱮ ᱟᱨ ᱤᱥᱥᱚᱨ ᱥᱟᱨᱦᱟᱣᱮᱢ᱾ ᱟᱨ ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱢᱟ, ᱥᱟᱵᱥᱠᱨᱟᱭᱤᱵ ᱢᱮ, ᱡᱮᱢᱚᱱ ᱱᱚᱝᱠᱟᱱᱟᱜ ᱵᱷᱤᱰᱤᱭᱳ ᱠᱚ ᱟᱨᱦᱚᱸᱢ ᱧᱟᱢ ᱟᱨ ᱧᱮᱞ ᱠᱟᱛᱮ ᱤᱥᱥᱚᱨ ᱟᱢᱮᱢ ᱥᱟᱨᱦᱟᱣᱮᱭᱟ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ, ᱟᱨ ᱱᱚᱝᱠᱟᱱᱟᱜ ᱵᱷᱤᱰᱤᱭᱳ ᱨᱮ ᱚᱠᱟ ᱫᱚ ᱟᱢ ᱧᱮᱞ ᱠᱟᱛᱮ ᱟᱢᱟᱜ ᱜᱷᱟᱨᱚᱸᱡᱽ ᱟᱨ ᱟᱢᱟᱜ ᱡᱤᱭᱚᱱ ᱵᱚᱫᱚᱞᱚᱜᱼᱟ, ᱟᱹᱰᱤ ᱢᱚᱡᱽ ᱪᱮᱪᱮᱫ ᱮᱢ ᱧᱟᱢᱟ, ᱟᱢ ᱞᱟᱹᱜᱤᱫ ᱢᱤᱫᱴᱮᱱ ᱢᱚᱡᱽ ᱵᱷᱤᱰᱤᱭᱳ ᱦᱤᱡᱩᱜᱼᱟ᱾ ᱠᱚᱭᱚᱜ ᱦᱚᱨ ᱨᱮ ᱛᱟᱦᱮᱱ ᱢᱮ᱾ ᱩᱱ ᱫᱷᱟᱹᱵᱤᱡ ᱟᱯᱮ ᱨᱟᱹᱥᱠᱟᱹ ᱛᱮ ᱛᱟᱦᱮᱱ ᱯᱮ, ᱠᱚᱭ ᱡᱚᱝ ᱨᱮ ᱛᱟᱦᱮᱱ ᱯᱮ, ᱯᱨᱚᱵᱷᱩ ᱡᱤᱥᱩ ᱢᱟᱹᱥᱤ ᱟᱹᱰᱤ ᱩᱥᱟᱹᱨᱟ ᱟᱵᱚᱨᱮᱱᱮ ᱦᱤᱡᱩᱜᱼᱟ, ᱱᱚᱝᱠᱟᱱᱟᱜ ᱟᱥ ᱟᱨ ᱵᱤᱥᱣᱟᱹᱥ ᱠᱟᱛᱮ ᱜᱮ᱾ ᱢᱟ ᱛᱚᱵᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾